ᱞᱟᱭᱤᱠ, ᱥᱮᱭᱟᱨ, ᱠᱚᱢᱮᱱᱴᱥ ᱟᱨ ᱥᱟᱵᱥᱠᱨᱟᱭᱤᱵ ᱞᱟᱹᱜᱤᱫ ᱫᱚ ᱟᱞᱚᱯᱮ ᱦᱤᱲᱤᱧ ᱛᱟᱵᱚᱱᱟ᱾ ᱵᱟᱥ᱾ ᱦᱮᱸ, ᱪᱚᱞᱚ᱾ ᱵᱟᱥ᱾ ᱟᱨ ᱮᱠᱵᱟᱨ ᱫᱩᱭ ᱫᱚ, ᱦᱚᱸ ᱜᱚ᱾ ᱵᱟᱥ᱾ ᱡᱚᱞ ᱰᱩᱵᱩ ᱫᱩᱭ ᱫᱚ᱾ ᱵᱟᱥ᱾ ᱵᱟᱥ, ᱦᱩᱭ ᱠᱟᱱᱟ᱾ ᱮᱭ ᱥᱟᱭᱤᱰ ᱫᱚ᱾ ᱡᱚᱦᱟᱨ, ᱡᱚᱦᱟᱨ ᱠᱚ᱾ ᱵᱟᱥ, ᱵᱟᱥ᱾ ᱦᱚᱸ, ᱵᱟᱝᱟ, ᱩᱱᱠᱤᱱ ᱠᱤᱱ ᱡᱚᱢ ᱠᱷᱟᱡ ᱫᱚ ᱡᱚᱢ ᱦᱚᱪᱚ ᱟᱹᱠᱤᱱ ᱢᱮ᱾ ᱫᱟᱠᱟ ᱫᱚ᱾ ᱦᱮᱸ, ᱩᱛᱩ ᱥᱟᱨᱮᱡ ᱠᱟᱜ ᱵᱤᱱ᱾ ᱦᱮᱸ, ᱴᱷᱤᱠ ᱜᱮᱭᱟ᱾ ᱩᱱᱠᱤᱱ ᱦᱟᱸᱰᱮ ᱠᱤᱱ ᱠᱟᱹᱢᱤ ᱛᱮ ᱩᱱᱠᱤᱱ ᱤᱧ ᱢᱮᱱᱟ, ᱢᱮᱱᱫᱚ ᱛᱮᱦᱮᱧ ᱟᱞᱮ ᱴᱚᱞᱟ ᱨᱮᱱᱟᱜ ᱜᱷᱚᱴᱚᱱᱟ ᱱᱟᱥᱮ ᱫᱷᱟᱨᱟ ᱞᱤᱧ ᱞᱟᱹᱭᱟ᱾ ᱛᱟᱦᱮᱸ ᱠᱟᱱᱟ ᱠᱳᱵᱷᱤᱰ ᱯᱤᱨᱤᱭᱚᱰ ᱨᱮ, ᱡᱚᱛᱚ ᱜᱮᱵᱚ ᱵᱟᱲᱟᱭ ᱞᱮᱫ ᱛᱟᱦᱮᱸᱫ, ᱴᱷᱟᱹᱠᱩᱨᱢᱩᱸᱰᱟᱹ ᱵᱞᱚᱠ ᱨᱮ ᱡᱚ ᱥᱳᱱᱟᱨᱵᱚᱥᱤ ᱢᱮᱱᱛᱮ ᱟᱹᱛᱩ ᱛᱟᱦᱮᱸᱭᱟ᱾ ᱚᱱᱟ ᱟᱹᱛᱩ ᱨᱮ 2020 ᱢᱮ ᱢᱟᱥᱚ 11 ᱛᱟᱹᱨᱤᱠᱷ ᱛᱟᱦᱮᱸᱭᱟ, ᱡᱟᱦᱟᱸ ᱥᱮ ᱠᱳᱵᱷᱤᱰ ᱠᱷᱟᱹᱛᱤᱨ, ᱢᱟᱲ ᱜᱷᱟᱹᱴᱤ ᱠᱷᱟᱹᱛᱤᱨ ᱛᱟᱯᱟᱢ ᱦᱩᱭ ᱞᱮᱱᱟ᱾ ᱚᱱᱟ ᱛᱟᱯᱟᱢ ᱨᱮ ᱛᱮᱦᱮᱧ ᱡᱚᱛᱚ ᱞᱮᱠᱟᱱ ᱯᱨᱚᱥᱟᱥᱚᱱ ᱚᱱᱟ ᱴᱷᱟᱶ ᱠᱚ ᱥᱮᱴᱮᱨ ᱞᱮᱱᱟ᱾ ᱟᱫᱚ ᱠᱩᱠᱞᱤ ᱟᱹᱰᱤ ᱜᱟᱱ ᱛᱟᱦᱮᱸ ᱠᱟᱱᱟ ᱟᱠᱚ ᱥᱟᱶ, ᱡᱮ ᱟᱯᱮ ᱢᱤᱫᱴᱟᱝ ᱢᱟᱲ ᱜᱷᱟᱹᱴᱤ ᱵᱤᱠᱟᱥ ᱧᱩᱛᱩᱢ ᱛᱮ, ᱰᱮᱵᱷᱞᱚᱯᱢᱮᱱᱴ ᱦᱤᱥᱟᱹᱵ ᱛᱮᱯᱮ ᱦᱮᱡ ᱟᱠᱟᱱᱟ, ᱛᱚᱵᱮ ᱫᱚ ᱟᱹᱰᱤ ᱟᱹᱰᱤ ᱥᱟᱨᱦᱟᱣ ᱯᱮᱭᱟᱞᱮ᱾ ᱢᱮᱱᱫᱚ ᱥᱚᱨᱠᱟᱨ ᱴᱷᱮᱱ ᱠᱷᱚᱱ ᱚᱠᱟ ᱱᱳᱴᱤᱥ ᱟᱨ ᱵᱟᱝᱢᱟ ᱞᱮᱴᱚᱨ ᱟᱹᱜᱩ ᱠᱟᱛᱮ ᱯᱮ ᱦᱮᱡ ᱟᱠᱟᱱᱟ, ᱚᱱᱟ ᱜᱮᱯᱮ ᱫᱮᱠᱷᱟᱣ ᱟᱞᱮᱭᱟ᱾ ᱟᱨ ᱚᱱᱟ ᱨᱮᱱᱟᱜ ᱪᱮᱞᱮᱧᱡᱽ ᱤᱫᱤ ᱠᱟᱛᱮ ᱟᱠᱚ ᱛᱮᱦᱮᱧ ᱡᱚᱛᱚ ᱞᱮᱠᱟᱱ ᱦᱚᱲ ᱞᱮ ᱫᱟᱞ ᱞᱟᱜ ᱠᱚ ᱛᱟᱦᱮᱸᱫ᱾ ᱟᱨ ᱱᱤᱛᱚᱜ ᱫᱷᱟᱹᱵᱤᱡ ᱚᱱᱟ ᱰᱤᱜᱽᱨᱤ ᱠᱟᱛᱮ ᱚᱱᱟ ᱡᱟᱭᱜᱟ ᱥᱴᱮ ᱠᱟᱛᱮ ᱞᱮ ᱫᱚᱦᱚ ᱟᱠᱟᱫᱼᱟ᱾ ᱫᱟᱫᱟ ᱛᱤᱠᱤᱱᱟᱜ ᱱᱚᱰᱮ ᱜᱚᱲᱚ ᱥᱚᱦᱚᱫ᱾ ᱡᱟᱦᱟᱸ ᱛᱤᱱᱟᱹᱜ ᱦᱚᱲ ᱟᱹᱛᱩ ᱛᱮᱠᱚ ᱯᱟᱲᱟᱜ ᱠᱟᱱᱟ, ᱩᱱᱠᱩ ᱜᱮ ᱱᱚᱣᱟ ᱯᱮᱥᱟ ᱠᱚ ᱠᱚᱢᱤᱴᱤ ᱠᱚ ᱵᱮᱨᱮᱫᱮᱜᱼᱟ ᱠᱚ᱾ ᱟᱨ ᱟᱭᱢᱟ ᱠᱚᱫᱚ ᱵᱟᱠᱚ ᱵᱮᱨᱮᱫᱮᱜᱼᱟ, ᱚᱱᱟ ᱨᱮᱱᱟᱜ ᱠᱟᱨᱚᱱ ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱢᱟᱱᱮ, ᱧᱮᱞᱟᱵᱚᱱ ᱱᱤᱛᱚᱜ ᱵᱷᱟᱨᱚᱛ ᱨᱮ ᱟᱹᱰᱤᱜᱟᱱ ᱟᱹᱭᱤᱱ ᱠᱟᱹᱱᱩᱱ ᱢᱮᱱᱟᱜᱼᱟ᱾ ᱮᱱᱠᱷᱟᱱ ᱫᱚ ᱱᱚᱣᱟ ᱟᱵᱚᱣᱟᱜ ᱵᱟᱧᱪᱟᱣ ᱨᱮᱱᱟᱜ ᱦᱚᱸ ᱟᱹᱭᱤᱱ ᱠᱟᱱᱟ, ᱮᱱᱠᱷᱟᱱ ᱱᱚᱣᱟ ᱟᱹᱭᱤᱱ ᱫᱚ ᱥᱚᱨᱠᱟᱨ ᱪᱮᱫᱟᱜ ᱵᱟᱭ ᱞᱟᱹᱜᱩᱭᱟ? ᱟᱨ ᱟᱭᱢᱟ ᱟᱹᱭᱤᱱ ᱡᱟᱦᱟᱸ ᱠᱟᱹᱱᱩᱱ ᱠᱚ ᱢᱮᱱᱟᱜᱼᱟ, ᱚᱱᱟ ᱠᱚ ᱡᱚᱛᱚᱭ ᱞᱟᱹᱜᱩᱭᱮᱫᱼᱟ᱾ ᱟᱨ ᱡᱟᱦᱟᱸ ᱟᱹᱫᱤᱵᱟᱹᱥᱤ ᱱᱟᱦᱟᱪᱟᱨᱚᱜᱼᱟ ᱠᱚ, ᱚᱱᱟ ᱠᱚ ᱡᱚᱛᱚᱭ ᱞᱟᱹᱜᱩᱭᱮᱫᱼᱟ᱾ ᱛᱚ ᱟᱹᱫᱤᱵᱟᱹᱥᱤ ᱡᱟᱦᱟᱸ ᱠᱚ ᱵᱟᱧᱪᱟᱣ, ᱚᱱᱟ ᱫᱚ ᱪᱮᱫᱟᱜ ᱵᱟᱭ ᱞᱟᱹᱜᱩᱭᱮᱫᱼᱟ? ᱠᱚ ᱢᱟᱹᱞᱤᱠ ᱠᱟᱛᱮ ᱛᱮᱦᱮᱧ ᱩᱱᱠᱩ ᱠᱩᱢᱵᱽᱲᱩ ᱵᱚᱱ ᱵᱚᱞᱚ ᱟᱠᱚ ᱠᱟᱱᱟ᱾ ᱛᱮᱦᱮᱧ ᱩᱱᱠᱩ ᱠᱩᱢᱵᱽᱲᱩ ᱵᱚᱱ ᱵᱚᱞᱚ ᱟᱠᱚ ᱠᱟᱱᱟ᱾ ᱱᱚᱰᱮ ᱡᱮ ᱛᱟᱦᱮᱸ ᱠᱟᱱᱟᱭ, ᱱᱚᱰᱮ ᱡᱮ ᱛᱟᱦᱮᱸ ᱠᱟᱱᱟᱭ, ᱪᱟᱹᱭ ᱪᱟᱢᱯᱟ ᱵᱟᱫᱚᱞᱤ ᱠᱚᱭᱫᱟ, ᱪᱟᱹᱭ ᱪᱟᱢᱯᱟ ᱵᱟᱫᱚᱞᱤ ᱠᱚᱭᱫᱟ ᱠᱟᱛᱷᱟ ᱵᱚᱱ ᱩᱭᱦᱟᱹᱨ ᱞᱮᱠᱷᱟᱱ, ᱡᱚ ᱢᱟᱨᱰᱤ ᱠᱤᱥᱟᱱ ᱠᱤᱥᱠᱩ ᱨᱟᱡᱽ, ᱠᱤᱥᱠᱩ ᱨᱟᱡᱽ, ᱦᱮᱢᱵᱨᱚᱢ ᱠᱟᱨᱡᱤ, ᱠᱟᱨᱡᱤ ᱚᱨᱛᱷᱚ ᱫᱚ ᱪᱮᱫ? ᱠᱟᱨᱡᱤ ᱢᱟᱱᱮ ᱪᱮᱫ? ᱯᱟᱨᱜᱟᱱᱟ, ᱵᱤᱪᱟᱨᱯᱚᱛᱤ᱾ ᱛᱮᱦᱮᱧ ᱚᱱᱟ ᱯᱨᱚᱛᱷᱟ ᱩᱠᱩᱨᱤᱡ ᱛᱟᱵᱚᱱ? ᱩᱱᱟᱹᱜ ᱱᱟᱯᱟᱭ ᱥᱚᱢᱟᱡᱽ, ᱛᱮᱦᱮᱧ ᱱᱚᱝᱠᱟᱱ ᱵᱤᱞᱰᱤᱝ ᱵᱮᱱᱟᱣ ᱫᱚ ᱱᱩᱠᱩ ᱟᱹᱫᱤᱵᱟᱹᱥᱤ ᱫᱚ ᱟᱹᱰᱤ ᱥᱮᱫᱟᱭ ᱠᱷᱚᱱ ᱠᱚ ᱵᱟᱲᱟᱭ ᱛᱟᱦᱮᱸ ᱫᱚ, ᱟᱹᱰᱤ ᱥᱮᱫᱟᱭ ᱠᱷᱚᱱ ᱵᱚᱱ ᱵᱟᱲᱟᱭ ᱛᱟᱦᱮᱸ ᱫᱚ᱾ ᱦᱤᱦᱤᱲᱤ ᱯᱤᱯᱤᱲᱤ, ᱪᱟᱹᱭ ᱪᱟᱢᱯᱟ ᱵᱟᱫᱚᱞᱤ ᱠᱚᱭᱫᱟ, ᱡᱟᱦᱟᱸ ᱵᱚᱱ ᱢᱮᱛᱟᱜ ᱠᱟᱱᱟ, ᱱᱚᱝᱠᱟᱱ ᱪᱚᱨᱚᱠ ᱚᱲᱟᱜ ᱠᱚ ᱛᱮᱭᱟᱨ ᱞᱟᱜᱼᱟ, ᱱᱚᱝᱠᱟᱱ ᱪᱚᱨᱚᱠ ᱠᱚ ᱵᱮᱱᱟᱣ ᱠᱟᱜᱼᱟ ᱠᱤ ᱟᱠᱚᱣᱟᱜ ᱧᱮᱞ ᱞᱮᱠᱷᱟᱱ ᱢᱮᱫ ᱞᱟᱴᱷᱟᱜᱼᱟ᱾ ᱩᱱᱟᱹᱜ ᱜᱮ ᱥᱟᱱᱛᱟᱲ ᱢᱮᱱ ᱞᱮᱠᱷᱟᱱ, ᱥᱟᱱᱛᱟᱲ ᱢᱮᱱ ᱞᱮᱠᱷᱟᱱ ᱟᱹᱫᱤᱵᱟᱹᱥᱤ ᱵᱷᱤᱛᱨᱤ ᱡᱚᱛᱚ ᱠᱷᱚᱱ ᱡᱮᱛᱮ ᱟᱹᱫᱤᱵᱟᱹᱥᱤ ᱠᱷᱚᱱ ᱢᱟᱨᱟᱝ ᱵᱚᱭᱦᱟ ᱦᱩᱭᱱᱟ ᱥᱟᱱᱛᱟᱲ᱾ ᱟᱨ ᱥᱟᱱᱛᱟᱲ ᱢᱮᱱ ᱞᱮᱠᱷᱟᱱ ᱢᱤᱫᱴᱟᱝ ᱥᱟᱭᱮᱱᱴᱤᱥᱴ ᱠᱟᱱᱟᱭ, ᱥᱟᱭᱮᱱᱴᱤᱥᱴ ᱠᱟᱱᱟᱭ᱾ ᱛᱮᱦᱮᱧ ᱵᱷᱟᱨᱚᱛ ᱥᱚᱨᱠᱟᱨᱮ ᱪᱟᱹᱞᱩᱭᱟ ᱜᱤᱨᱤᱥ ᱪᱚᱱᱫᱨᱚ ᱢᱩᱨᱢᱩ ᱟᱨ ᱨᱟᱸᱪᱤ ᱨᱮ ᱢᱤᱫᱴᱟᱝ ᱴᱚᱯᱱᱚ᱾ ᱟᱨ ᱱᱤᱛᱚᱜ ᱟᱵᱚ ᱦᱮᱡ ᱚᱠᱚᱭ ᱯᱨᱮᱥᱤᱰᱮᱱᱴ ᱚᱯᱷ ᱤᱱᱰᱤᱭᱟ ᱚᱠᱚᱭ ᱢᱮᱱᱟᱭᱟ? ᱫᱨᱚᱯᱚᱫᱤ ᱢᱩᱨᱢᱩ᱾ ᱤᱱᱰᱤᱭᱟ ᱠᱚ ᱪᱟᱹᱞᱩᱭᱮᱫᱟ, ᱠᱤᱱᱛᱩ ᱛᱮᱦᱮᱧ ᱚᱱᱟ ᱪᱷᱚᱞ ᱠᱚᱯᱚᱴ ᱵᱟᱵᱚᱱ ᱵᱟᱲᱟᱭ ᱟᱠᱟᱫ ᱛᱮ ᱟᱵᱚᱣᱟᱜ ᱛᱮᱦᱮᱧ ᱟᱵᱚ ᱱᱤᱛ ᱫᱷᱟᱹᱵᱤᱡ ᱛᱮ ᱚᱫᱷᱤᱠᱟᱨ ᱵᱟᱵᱚᱱ ᱧᱟᱢᱮᱫᱟ᱾ ᱡᱮᱛᱮ ᱱᱚᱣᱟ ᱡᱤᱱᱤᱥᱴᱟ ᱵᱟᱵᱟ ᱛᱤᱞᱠᱟᱹ ᱠᱚ ᱯᱟᱹᱥᱤ ᱠᱮᱫᱮᱭᱟ, ᱤᱱᱟᱹ ᱯᱚᱨᱮ ᱦᱚᱸ ᱟᱹᱫᱤᱵᱟᱹᱥᱤ ᱟᱱᱫᱳᱞᱚᱱ ᱵᱟᱭ ᱛᱷᱤᱨ ᱞᱮᱱᱟ, ᱤᱱᱟᱹ ᱯᱚᱨᱮ ᱦᱚᱸ ᱟᱹᱫᱤᱵᱟᱹᱥᱤ ᱟᱱᱫᱳᱞᱚᱱ ᱵᱟᱭ ᱛᱷᱤᱨ ᱞᱮᱱᱟ᱾ ᱟᱨᱦᱚᱸ ᱩᱦᱩ ᱥᱮᱸᱜᱮᱞ ᱡᱩᱞ ᱮᱱᱟ, ᱡᱩᱞ ᱮᱱᱟ᱾ ᱤᱱᱟᱹ ᱛᱟᱭᱚᱢ ᱵᱤᱨ ᱩᱰᱩᱠ ᱮᱱᱟ ᱠᱚ, ᱥᱤᱫᱩ ᱠᱟᱹᱱᱦᱩ, ᱪᱟᱸᱫ ᱵᱷᱟᱭᱨᱳ, ᱯᱷᱩᱞᱳ ᱡᱷᱟᱱᱳ ᱱᱩᱠᱩ ᱠᱚ ᱩᱰᱩᱠ ᱮᱱᱟ᱾ ᱥᱤᱫᱩ ᱠᱟᱹᱱᱦᱩ ᱡᱮᱛᱮ ᱵᱮᱲᱮ ᱠᱚ ᱩᱰᱩᱠ ᱮᱱᱟ, ᱵᱨᱤᱴᱤᱥᱟᱜ ᱵᱚᱦᱚᱜ ᱨᱮ ᱵᱟᱹᱭ ᱵᱟᱹᱭ ᱛᱮ ᱵᱩᱫᱷᱤ ᱵᱚᱞᱚᱱ ᱠᱟᱱᱟ᱾ ᱥᱤᱫᱩ ᱠᱟᱹᱱᱦᱩ, ᱪᱟᱸᱫ ᱵᱷᱟᱭᱨᱳ ᱯᱷᱩᱞᱳ ᱡᱷᱟᱱᱳ ᱡᱮᱛᱮ ᱵᱮᱲᱮ ᱠᱚ ᱩᱰᱩᱠ ᱮᱱᱟ, ᱩᱱ ᱡᱚᱠᱷᱟ ᱵᱟᱹᱭ ᱵᱟᱹᱭ ᱛᱮ ᱵᱨᱤᱴᱤᱥᱟᱜ ᱵᱚᱦᱚᱜ ᱨᱮ ᱵᱚᱞᱚᱱ ᱠᱟᱱᱟ ᱵᱩᱫᱷᱤ᱾ ᱡᱮ ᱱᱩᱠᱩ ᱟᱨᱡᱚ ᱢᱮᱱᱟᱜ ᱠᱚᱣᱟ, ᱢᱚᱝᱜᱚᱞ ᱢᱮᱱᱟᱜ ᱠᱚᱣᱟ, ᱜᱩᱡᱽᱨᱟᱴᱤ ᱢᱮᱱᱟᱜ ᱠᱚᱣᱟ, ᱱᱩᱠᱩ ᱟᱞᱮ ᱥᱟᱞᱟᱜ ᱵᱟᱠᱚ ᱛᱩᱯᱩᱫ ᱠᱟᱱᱟ, ᱱᱩᱠᱩ ᱟᱹᱫᱤᱵᱟᱹᱥᱤ ᱦᱚᱲ ᱪᱮᱫᱟᱜ ᱟᱞᱮ ᱥᱟᱞᱟᱜ ᱠᱚ ᱛᱩᱯᱩᱫ ᱠᱟᱱᱟ? ᱪᱮᱫ ᱢᱮᱱᱟᱜᱼᱟ ᱱᱚᱰᱮ? ᱪᱮᱫ ᱠᱟᱨᱚᱱ ᱢᱮᱱᱟᱜᱼᱟ ᱱᱚᱰᱮ? ᱪᱮᱫ ᱞᱟᱹᱜᱤᱫ ᱠᱚ ᱛᱩᱯᱩᱫ ᱠᱟᱱᱟ? ᱜᱩᱡᱩᱜ ᱦᱚᱸ ᱵᱟᱠᱚ ᱵᱚᱛᱚᱨᱚᱜ ᱠᱟᱱᱟ ᱞᱟᱠᱷ ᱞᱟᱠᱷ ᱦᱚᱲ᱾ ᱩᱱ ᱡᱚᱠᱷᱟ ᱵᱨᱤᱴᱤᱥ ᱮ ᱥᱚᱨᱵᱷᱮ ᱞᱟᱜ ᱛᱟᱦᱮᱸ ᱡᱚᱦᱚᱜ, ᱩᱱ ᱡᱚᱠᱷᱟ ᱡᱚ ᱥᱚᱨᱵᱷᱮ ᱞᱟᱜ, ᱠᱩᱠᱞᱤ ᱫᱚᱦᱚ ᱞᱟᱜ ᱟᱹᱫᱤᱵᱟᱹᱥᱤ ᱪᱮᱛᱟᱱ ᱨᱮ, ᱚᱱᱟ ᱠᱩᱠᱞᱤ ᱫᱚᱦᱚ ᱞᱟᱜ, ᱪᱮᱫ ᱠᱷᱟᱹᱛᱤᱨ ᱟᱞᱮ ᱥᱟᱞᱟᱜ ᱯᱮ ᱛᱟᱯᱟᱢ ᱠᱟᱱᱟ?